ᱫᱩᱨᱜᱟᱹ ᱜᱟᱛᱮ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱡᱮ ᱥᱟᱶᱛᱟᱞᱤ ᱠᱩᱠᱞᱤ ᱛᱮᱞᱟ ᱥᱮ ᱥᱟᱶᱛᱟᱞᱤ GK, question and answer. ᱢᱟ ᱛᱚᱵᱮ ᱵᱚᱱ ᱮᱛᱚᱦᱚᱵ ᱞᱮᱜᱮ᱾ ᱠᱩᱠᱞᱤ, ᱵᱚᱭᱫᱟ ᱢᱮᱨᱚᱢ ᱫᱚ ᱚᱠᱟᱴᱟᱜ ᱵᱚᱸᱜᱟ ᱵᱩᱨᱩ ᱨᱮ ᱞᱟᱜᱟᱜ ᱜᱮᱭᱟ? ᱵᱟᱦᱟ, ᱥᱚᱦᱨᱟᱭ, ᱡᱟᱱᱦᱟᱲ, ᱢᱟᱜ ᱢᱚᱬᱮ᱾ ᱞᱟᱹᱱᱟᱹᱭ, ᱢᱟᱜ ᱢᱚᱬᱮ᱾ ᱠᱩᱠᱞᱤ, ᱵᱟᱧᱪᱤ ᱫᱚ ᱚᱠᱟ ᱨᱮᱠᱚ ᱦᱚᱨᱚᱜᱟ? ᱦᱚᱴᱚᱜ, ᱥᱩᱯᱩ, ᱰᱟᱴᱟ, ᱡᱟᱸᱜᱟ᱾ ᱞᱟᱹᱱᱟᱹᱭ ᱫᱚ ᱦᱩᱭᱩᱜ ᱠᱟᱱᱟ ᱡᱟᱸᱜᱟ ᱨᱮᱠᱚ ᱦᱚᱨᱚᱜᱟ᱾ ᱠᱩᱠᱞᱤ, ᱥᱟᱲᱯᱟ ᱫᱚ ᱚᱠᱟ ᱥᱮᱨᱮᱧ ᱨᱮᱱᱟᱜ ᱢᱤᱫᱴᱟᱝ ᱪᱟᱸᱜᱟ ᱠᱟᱱᱟ? ᱫᱚᱝ, ᱞᱟᱜᱽᱬᱮ, ᱥᱚᱦᱨᱟᱭ, ᱢᱟᱜ ᱢᱚᱬᱮ᱾ ᱞᱟᱹᱱᱟᱹᱭ ᱫᱚ ᱦᱩᱭᱩᱜ ᱠᱟᱱᱟ ᱥᱚᱦᱨᱟᱭ᱾ ᱠᱩᱠᱞᱤ, ᱥᱮᱨᱣᱟ ᱞᱮᱠᱟᱛᱮ ᱛᱤᱥᱚᱜ ᱵᱷᱮᱡᱟ ᱛᱩᱧ ᱦᱩᱭᱩᱜᱼᱟ? ᱦᱩᱞ ᱢᱟᱦᱟ ᱨᱮ, ᱥᱟᱠᱨᱟᱛ ᱨᱮ, ᱵᱟᱦᱟ ᱨᱮ ᱥᱮ ᱥᱚᱦᱨᱟᱭ ᱨᱮ? ᱥᱟᱠᱨᱟᱛ ᱨᱮ ᱦᱩᱭᱩᱜᱼᱟ᱾ ᱠᱩᱠᱞᱤ, ᱩᱢ, ᱥᱟᱹᱨᱫᱤ ᱟᱨ ᱵᱟᱥᱠᱮ ᱚᱠᱟ ᱥᱟᱶ ᱡᱚᱯᱲᱟᱣ ᱢᱮᱱᱟᱜᱼᱟ? ᱵᱟᱦᱟ, ᱥᱚᱦᱨᱟᱭ, ᱥᱟᱠᱨᱟᱛ, ᱵᱟᱯᱞᱟ᱾ ᱞᱟᱹᱱᱟᱹᱭ ᱫᱚ ᱦᱩᱭᱩᱜᱼᱟ ᱵᱟᱦᱟ ᱥᱟᱶ᱾ ᱠᱩᱠᱞᱤ, ᱥᱤᱢ ᱜᱚᱛᱚᱢ ᱨᱮᱱᱟᱜ ᱢᱟᱱᱮ ᱫᱚ ᱪᱮᱫ? ᱪᱤᱱᱤ, ᱵᱩᱞᱩᱝ, ᱮᱸᱜᱟᱛ ᱛᱚᱣᱟ, ᱜᱩᱲ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ ᱵᱩᱞᱩᱝ᱾ ᱠᱩᱠᱞᱤ, ᱱᱟᱣᱟ ᱜᱤᱫᱽᱨᱟᱹ ᱡᱟᱱᱟᱢ ᱨᱮ ᱛᱤᱱᱟᱹᱜ ᱫᱤᱱ ᱛᱟᱭᱱᱚᱢ ᱵᱩᱠᱟᱹ ᱛᱚᱯᱟ ᱠᱟᱹᱢᱤ ᱦᱩᱭᱩᱜᱼᱟ? 2 ᱫᱤᱱ, 3 ᱫᱤᱱ, 5 ᱫᱤᱱ ᱥᱮ ᱛᱷᱩᱢ ᱢᱮ᱾ ᱞᱟᱹᱱᱟᱹᱭ ᱫᱚ ᱦᱩᱭᱩᱜᱼᱟ ᱢᱚᱬᱮ ᱫᱤᱱ᱾ ᱠᱩᱠᱞᱤ, ᱞᱮᱸᱜᱟ ᱛᱤ ᱠᱟᱹᱴᱩᱵ ᱨᱮᱱᱟᱜ ᱠᱟᱨᱥᱟᱯᱪᱤ ᱪᱮᱫ ᱨᱮᱱᱟᱜ ᱥᱟᱰᱮ? ᱢᱩᱨᱟᱹᱞᱤ, ᱵᱟᱱᱟᱢ, ᱛᱤᱨᱭᱳ, ᱥᱟᱠᱣᱟ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱵᱟᱱᱟᱢ ᱨᱮ᱾ ᱠᱩᱠᱞᱤ, ᱠᱚᱨᱛᱟᱞ ᱫᱚ ᱪᱮᱫ ᱨᱮᱱᱟᱜ ᱠᱚ ᱵᱮᱱᱟᱣᱟ? ᱠᱟᱸᱥᱟ ᱨᱮᱭᱟᱜ, ᱢᱮᱲᱦᱮᱫ ᱨᱮᱭᱟᱜ, ᱨᱩᱯᱟᱹ ᱨᱮᱭᱟᱜ, ᱚᱠᱟᱴᱟᱜ ᱦᱚᱸ ᱵᱟᱝᱟ᱾ ᱞᱟᱹᱱᱟᱹᱭ ᱫᱚ ᱦᱩᱭᱩᱜᱼᱟ ᱠᱟᱸᱥᱟ ᱨᱮᱭᱟᱜ᱾ ᱠᱩᱠᱞᱤ, ᱪᱟᱸᱫᱚ ᱞᱤᱠᱷᱚᱱ ᱨᱮᱱ ᱱᱟᱭᱚᱠ ᱫᱚ ᱚᱠᱚᱭ ᱠᱟᱱᱟᱭ? ᱜᱳᱯᱟᱞ ᱥᱚᱨᱮᱱ, ᱯᱨᱮᱢ ᱢᱟᱱᱰᱤ, ᱫᱚᱥᱚᱨᱚᱛᱷ ᱦᱟᱸᱥᱫᱟ ᱥᱮ ᱥᱚᱱᱚᱛ ᱥᱟᱱᱩ ᱢᱩᱨᱢᱩ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱯᱨᱮᱢ ᱢᱟᱱᱰᱤ᱾ ᱠᱩᱠᱞᱤ, ᱵᱤᱫᱩ ᱪᱟᱸᱫᱟᱱ ᱜᱟᱭᱟᱱ ᱨᱮᱱ ᱚᱱᱚᱞᱤᱭᱟᱹ ᱫᱚ ᱚᱠᱚᱭ ᱠᱟᱱᱟᱭ? ᱫᱚᱢᱚᱭᱚᱱᱛᱤ ᱵᱮᱥᱨᱟ, ᱡᱚᱫᱩᱢᱚᱱᱤ ᱵᱮᱥᱨᱟ, ᱯᱚᱱᱰᱤᱛ ᱨᱚᱜᱷᱩᱱᱟᱛᱷ ᱥᱮ ᱜᱚᱝᱜᱟᱫᱷᱚᱨ ᱦᱟᱸᱥᱫᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱯᱚᱱᱰᱤᱛ ᱨᱚᱜᱷᱩᱱᱟᱛᱷ᱾ ᱠᱩᱠᱞᱤ, ᱵᱟᱯᱞᱟ ᱨᱮ ᱚᱠᱟ ᱫᱟᱨᱮ ᱨᱮᱠᱚ ᱵᱤᱱᱛᱤᱭᱟ? ᱥᱟᱨᱡᱚᱢ, ᱩᱞ, ᱢᱟᱛᱠᱚᱢ, ᱡᱚᱡᱚ᱾ ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱢᱟᱛᱠᱚᱢ᱾ ᱠᱩᱠᱞᱤ, ᱢᱚᱬᱮ ᱥᱤᱧ ᱢᱚᱬᱮ ᱧᱤᱫᱟᱹ ᱪᱮᱫ ᱥᱮᱨᱮᱧ ᱯᱩᱛᱷᱤ ᱠᱟᱱᱟ? ᱫᱚᱝ ᱥᱮᱨᱮᱧ, ᱞᱟᱜᱽᱬᱮ ᱥᱮᱨᱮᱧ, ᱵᱟᱦᱟ ᱥᱮᱨᱮᱧ, ᱥᱚᱦᱨᱟᱭ ᱥᱮᱨᱮᱧ᱾ ᱱᱚᱣᱟ ᱞᱟᱹᱱᱟᱹᱭ ᱫᱚ ᱦᱩᱭᱩᱜᱼᱟ ᱥᱚᱦᱨᱟᱭ ᱥᱮᱨᱮᱧ᱾ ᱠᱩᱠᱞᱤ, ᱦᱟᱭ ᱨᱮ ᱦᱟᱭ ᱨᱮ ᱠᱟᱛᱮ ᱪᱮᱫ ᱥᱮᱨᱮᱧ ᱠᱚ ᱮᱛᱚᱦᱚᱵᱟ? ᱫᱚᱝ ᱥᱮᱨᱮᱧ, ᱥᱚᱦᱨᱟᱭ ᱥᱮᱨᱮᱧ, ᱫᱟᱸᱥᱟᱭ ᱥᱮᱨᱮᱧ ᱥᱮ ᱵᱟᱦᱟ ᱥᱮᱨᱮᱧ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱫᱟᱸᱥᱟᱭ ᱥᱮᱨᱮᱧ᱾ ᱠᱩᱠᱞᱤ, ᱫᱟᱸᱥᱟᱭ ᱫᱟᱬᱟᱱ ᱨᱮᱭᱟᱜ ᱥᱟᱯᱟᱵ ᱫᱚ ᱪᱮᱫ? ᱵᱷᱩᱣᱟᱹᱝ ᱟᱜᱼᱥᱟᱨ, ᱵᱷᱩᱣᱟᱹᱝ ᱴᱷᱮᱸᱜᱟ ᱥᱮ ᱥᱮ ᱵᱷᱩᱣᱟᱹᱝ ᱠᱟᱸᱥᱟ ᱛᱷᱟᱹᱨᱤ, ᱚᱠᱟᱴᱟᱜ ᱦᱚᱸ ᱵᱟᱝ᱾ ᱱᱚᱣᱟ ᱨᱮᱱᱟᱜ ᱱᱤᱨᱱᱚᱭ ᱫᱚ ᱦᱩᱭᱩᱜ ᱠᱟᱱᱟ ᱵᱷᱩᱣᱟᱹᱝ ᱠᱟᱸᱥᱟ ᱛᱷᱟᱹᱨᱤ᱾ ᱠᱩᱠᱞᱤ, ᱠᱷᱩᱱᱴᱟᱹᱣ ᱢᱟᱦᱟ ᱥᱟᱱᱛᱟᱲᱟᱜ ᱚᱠᱟ ᱥᱮᱨᱣᱟ ᱥᱟᱶ ᱡᱚᱯᱲᱟᱣ ᱢᱮᱱᱟᱜᱼᱟ? ᱫᱟᱸᱥᱟᱭ, ᱥᱚᱦᱨᱟᱭ, ᱥᱟᱠᱨᱟᱛ ᱥᱮ ᱵᱟᱦᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜᱼᱟ ᱥᱚᱦᱨᱟᱭ᱾ ᱥᱟᱱᱛᱟᱲᱟᱜ ᱱᱟᱣᱟ ᱥᱮᱨᱢᱟ ᱫᱚ ᱛᱤᱥ ᱠᱷᱚᱱ ᱮᱛᱚᱦᱚᱵᱚᱜᱼᱟ? ᱡᱷᱮᱸᱴ ᱵᱚᱸᱜᱟ ᱠᱷᱚᱱ ᱥᱮ ᱢᱟᱜᱽ ᱵᱚᱸᱜᱟ ᱠᱷᱚᱱ, ᱪᱟᱹᱛ ᱵᱚᱸᱜᱟ ᱠᱷᱚᱱ ᱥᱮ ᱵᱟᱹᱭᱥᱟᱹᱠᱷ ᱵᱚᱸᱜᱟ ᱠᱷᱚᱱ? ᱱᱚᱣᱟ ᱨᱮᱱᱟᱜ ᱱᱤᱨᱱᱚᱭ ᱫᱚ ᱦᱩᱭᱩᱜᱼᱟ ᱢᱟᱜᱽ ᱵᱚᱸᱜᱟ ᱠᱷᱚᱱ᱾ ᱠᱩᱠᱞᱤ, ᱜᱤᱫᱽᱨᱟᱹ ᱨᱮ ᱯᱚᱱᱰᱤᱛ ᱨᱚᱜᱷᱩᱱᱟᱛᱷ ᱢᱩᱨᱢᱩ ᱪᱮᱫ ᱧᱩᱛᱩᱢ ᱠᱚ ᱫᱚᱦᱚ ᱞᱮᱫᱼᱟ? ᱠᱟᱹᱱᱩ, ᱯᱟᱱᱩ, ᱠᱩᱱᱩ, ᱪᱩᱱᱩ᱾ ᱱᱚᱣᱟ ᱨᱮᱱᱟᱜ ᱱᱤᱨᱱᱚᱭ ᱦᱩᱭᱩᱜ ᱠᱟᱱᱟ ᱪᱩᱱᱩ᱾